ᱛᱮᱦᱮᱧ ᱫᱚ ᱟᱯᱮᱭᱟᱜ ᱥᱢᱟᱨᱴᱯᱷᱳᱱ ᱨᱮ ᱢᱟᱞᱴᱤᱴᱟᱥᱠ ᱪᱮᱫ ᱞᱮᱠᱟ ᱯᱮ ᱠᱟᱹᱢᱤᱭᱟ, ᱢᱟᱱᱮ ᱢᱤᱫ ᱫᱷᱟᱣ ᱛᱮ ᱵᱟᱨᱭᱟ ᱯᱮᱭᱟ ᱠᱟᱹᱢᱤ ᱯᱮ ᱠᱟᱹᱢᱤ ᱫᱟᱲᱮᱭᱟᱜᱼᱟ᱾ ᱵᱷᱤᱰᱤᱭᱳ ᱦᱚᱸᱯᱮ ᱧᱮᱞᱟ, ᱥᱮᱨᱮᱧ ᱦᱚᱸᱯᱮ ᱟᱸᱡᱚᱢ ᱫᱟᱲᱮᱭᱟᱜᱼᱟ, ᱟᱨ ᱦᱳᱣᱟᱴᱥᱚᱯ ᱛᱮᱦᱚᱸ ᱯᱮ ᱧᱮᱞ ᱫᱟᱲᱮᱭᱟᱜᱼᱟ, ᱢᱮᱥᱮᱡᱽ ᱦᱚᱸᱯᱮ ᱚᱞ ᱫᱟᱲᱮᱭᱟᱜᱼᱟ, ᱡᱚᱛᱚᱣᱟᱜ ᱵᱨᱟᱣᱡᱟᱨ ᱦᱚᱸᱯᱮ ᱳᱯᱮᱱ ᱫᱟᱲᱮᱭᱟᱜᱼᱟ, ᱡᱚᱛᱚᱣᱟᱜ ᱯᱮ ᱪᱮᱠᱟ ᱫᱟᱲᱮᱭᱟᱜᱼᱟ ᱢᱟᱞᱴᱤᱴᱟᱥᱠ᱾ ᱟᱨ ᱵᱷᱤᱰᱤᱭᱳ ᱨᱮ ᱵᱷᱤᱰᱤᱭᱳ ᱯᱮ ᱪᱟᱹᱞᱩ ᱠᱟᱜᱼᱟ, ᱵᱷᱤᱰᱤᱭᱳ ᱚᱯᱷ ᱠᱟᱛᱮᱱ ᱥᱮᱨᱮᱧ ᱥᱩᱢᱩᱝ ᱯᱮ ᱟᱸᱡᱚᱢ ᱫᱟᱲᱮᱭᱟᱜᱼᱟ᱾ ᱚᱱᱠᱟᱱ ᱯᱷᱤᱪᱟᱨᱥ ᱟᱹᱜᱩ ᱠᱟᱛᱮᱱ ᱜᱤᱧ ᱦᱮᱡ ᱟᱠᱟᱱᱟ᱾ ᱡᱩᱫᱤ ᱟᱯᱮᱭᱟᱜ ᱥᱢᱟᱨᱴᱯᱷᱳᱱ ᱨᱮᱦᱚᱸ ᱚᱱᱟ ᱚᱯᱥᱚᱱ ᱢᱮᱱᱟᱜᱼᱟ, ᱥᱮᱴᱤᱝ ᱢᱮᱱᱟᱜᱼᱟ, ᱮᱱᱠᱷᱟᱱ ᱫᱚ ᱟᱯᱮ ᱦᱚᱸ ᱚᱱᱟ ᱨᱮᱭᱟᱜ ᱥᱩᱵᱤᱫᱷᱟ ᱞᱟᱵᱷ ᱯᱮ ᱧᱟᱢ ᱫᱟᱲᱮᱭᱟᱜᱼᱟ, ᱚᱱᱟ ᱯᱷᱤᱪᱟᱨᱥ᱾ ᱛᱚᱵᱮ ᱫᱮᱞᱟ ᱛᱚᱵᱮ ᱵᱚᱱ ᱪᱟᱞᱟᱣ ᱞᱮᱱ ᱜᱮ ᱱᱚᱣᱟ ᱥᱮᱴᱤᱝ ᱛᱮ᱾ ᱥᱮᱴᱤᱝ ᱵᱚᱱ ᱪᱟᱞᱟᱣ ᱮᱱᱟ, ᱱᱚᱛᱮ ᱞᱟᱛᱟᱨ ᱥᱮᱫ ᱵᱚᱱ ᱧᱮᱞᱟ, ᱱᱚᱰᱮ ᱥᱯᱮᱥᱟᱞ ᱯᱷᱤᱪᱟᱨᱥ, ᱱᱚᱰᱮ ᱫᱚ ᱟᱹᱞᱤᱧᱟᱜ ᱨᱮᱫᱚ ᱱᱚᱰᱮ ᱠᱷᱚᱱ ᱢᱮᱱᱟᱜᱼᱟ, ᱱᱚᱰᱮ video tool box, video tool box ᱵᱚᱱ ᱪᱟᱞᱟᱣ ᱮᱱᱟ, ᱱᱚᱰᱮ ᱵᱚᱱ ᱚᱱᱟ, ᱱᱚᱣᱟ ᱱᱚᱰᱮ ᱦᱚᱸᱵᱚᱱ ᱚᱱᱟ᱾ ᱱᱚᱰᱮ ᱚᱯᱥᱚᱱ ᱢᱮᱱᱟᱜᱼᱟ ᱞᱮᱯᱷᱴ ᱠᱷᱚᱱ ᱨᱟᱭᱤᱴ ᱪᱮ ᱨᱟᱭᱤᱴ ᱠᱷᱚᱱ ᱞᱮᱯᱷᱴ ᱠᱷᱚᱱ, ᱚᱱᱟ ᱥᱚᱨᱴᱠᱟᱴ ᱢᱮᱱᱟᱜᱼᱟ᱾ ᱞᱮᱯᱷᱴ ᱠᱷᱚᱱ ᱨᱟᱭᱤᱴ ᱰᱨᱟᱜᱽ ᱠᱟᱛᱮᱱ ᱚᱱᱟ ᱚᱯᱥᱚᱱ ᱦᱚᱸ ᱧᱟᱢᱚᱜᱼᱟ, ᱟᱨ ᱵᱟᱝᱠᱷᱟᱱ ᱫᱚ ᱨᱟᱭᱤᱴ ᱠᱷᱚᱱ ᱞᱮᱯᱷᱴ ᱰᱨᱟᱜᱽ ᱞᱮᱠᱷᱟᱱ ᱜᱮ ᱚᱱᱟ ᱚᱯᱥᱚᱱ ᱧᱟᱢᱚᱜᱼᱟ ᱱᱟ᱾ ᱱᱚᱰᱮ ᱯᱮᱭᱟ ᱟᱯᱞᱤᱠᱮᱥᱚᱱ ᱞᱤᱧ ᱥᱤᱞᱮᱠᱥᱚᱱ, ᱱᱩᱠᱩ ᱯᱮᱭᱟ ᱟᱯᱞᱤᱠᱮᱥᱚᱱ ᱨᱮᱜᱮ ᱱᱚᱣᱟ ᱢᱟᱞᱴᱤᱴᱟᱥᱠᱤᱝ ᱫᱚᱞᱤᱧ ᱠᱟᱹᱢᱤ ᱫᱟᱲᱮᱭᱟᱜᱼᱟ᱾ ᱚᱱᱟᱛᱮ ᱡᱩᱫᱤ ᱟᱯᱮ ᱱᱚᱝᱠᱟ ᱟᱹᱰᱤ ᱜᱟᱱ ᱯᱮ ᱥᱤᱞᱮᱠᱥᱚᱱ ᱫᱟᱲᱮᱭᱟᱠᱚᱣᱟ᱾ ᱛᱚᱵᱮ ᱫᱮᱞᱟ ᱛᱚᱵᱮ ᱵᱚᱱ ᱪᱟᱞᱟᱣ ᱞᱮᱱ ᱜᱮ ᱱᱚᱣᱟ ᱡᱤᱭᱳ ᱴᱤᱵᱷᱤ, ᱤᱭᱩᱴᱤᱭᱩᱵᱽ, ᱤᱭᱩᱴᱤᱭᱩᱵᱽ ᱢᱤᱭᱩᱡᱤᱠ, ᱱᱚᱰᱮ ᱵᱚᱱ ᱧᱮᱞ ᱞᱮᱜᱮ ᱪᱮᱫ ᱞᱮᱠᱟ ᱚᱱᱟᱭ ᱠᱟᱹᱢᱤ ᱠᱟᱱᱟ᱾ ᱛᱚᱵᱮ ᱫᱮᱞᱟ ᱵᱚᱱ ᱪᱟᱞᱟᱣ ᱞᱮᱱ ᱜᱮ᱾ ᱛᱚ ᱤᱭᱩᱴᱤᱭᱩᱵᱽ ᱛᱮᱵᱚᱱ ᱪᱟᱞᱟᱣ ᱞᱮᱱ ᱜᱮ᱾ ᱱᱚᱰᱮ ᱵᱚᱱ ᱪᱟᱞᱟᱣ ᱮᱱᱟ ᱤᱭᱩᱴᱤᱭᱩᱵᱽ᱾ ᱱᱚᱰᱮ ᱢᱤᱫᱴᱟᱝ ᱥᱮᱨᱮᱧ ᱵᱚᱱ ᱪᱟᱹᱞᱩᱭᱟ᱾ ᱱᱚᱣᱟ ᱥᱮᱨᱮᱧ ᱞᱤᱧ ᱪᱟᱹᱞᱩ ᱠᱮᱜᱼᱟ᱾ ᱱᱤᱛᱚᱜ ᱱᱚᱰᱮ ᱞᱮᱯᱷᱴ ᱠᱷᱚᱱ ᱨᱟᱭᱤᱴ ᱞᱤᱧ ᱰᱨᱟᱜᱟ᱾ ᱱᱚᱜᱼᱚᱭ ᱦᱮᱡ ᱮᱱᱟ᱾ ᱱᱚᱰᱮ ᱨᱮᱠᱚᱨᱰ ᱦᱚᱸᱯᱮ ᱨᱮᱠᱚᱨᱰᱟ, ᱥᱠᱨᱤᱱᱥᱚᱴ ᱦᱚᱸᱯᱮ ᱤᱫᱤ ᱫᱟᱲᱮᱭᱟᱜᱼᱟ, ᱠᱟᱥᱴ᱾ ᱱᱚᱰᱮ ᱱᱚᱣᱟ ᱢᱮᱥᱮᱡᱽ ᱦᱚᱸᱯᱮ ᱧᱮᱞ ᱫᱟᱲᱮᱭᱟᱜᱼᱟ᱾ ᱱᱚᱜᱼᱚᱭ ᱱᱚᱣᱟ ᱱᱚᱛᱮ ᱯᱮ ᱟᱬᱜᱚ ᱫᱟᱲᱮᱭᱟᱜᱼᱟ᱾ ᱱᱚᱰᱮ ᱢᱮᱥᱮᱡᱽ ᱦᱚᱸᱯᱮ ᱚᱞ ᱫᱟᱲᱮᱭᱟᱜᱼᱟ᱾ ᱱᱚᱰᱮ ᱢᱮᱥᱮᱡᱽ ᱦᱚᱸᱯᱮ ᱚᱞ ᱫᱟᱲᱮᱭᱟᱜᱼᱟ᱾ ᱱᱚᱝᱠᱟ ᱟᱹᱰᱤ ᱜᱟᱱ ᱠᱟᱹᱢᱤ ᱯᱮ ᱠᱟᱹᱢᱤ ᱫᱟᱲᱮᱭᱟᱜᱼᱟ᱾ ᱱᱚᱰᱮ ᱟᱹᱰᱤ ᱜᱟᱱ ᱢᱮᱱᱟᱜᱼᱟ ᱱᱚᱣᱟ ᱚᱯᱥᱚᱱ᱾ ᱱᱚᱰᱮ ᱱᱤᱛᱚᱜ ᱥᱮᱨᱮᱧ ᱡᱩᱫᱤ ᱱᱚᱣᱟ ᱥᱠᱨᱤᱱ ᱚᱯᱷᱚᱜᱼᱟ, ᱥᱮᱨᱮᱧ ᱫᱚ ᱪᱟᱹᱞᱩ ᱠᱚᱜ ᱜᱮᱭᱟ᱾ ᱱᱚᱜᱼᱚ ᱱᱚᱰᱮ ᱚᱯᱥᱚᱱ ᱢᱮᱱᱟᱜᱼᱟ, ᱱᱚᱜᱼᱚ ᱱᱚᱰᱮ ᱯᱮ ᱧᱮᱞᱮᱫ ᱜᱮᱭᱟ, ᱱᱚᱜᱼᱚ ᱱᱚᱰᱮ ᱵᱚᱱ ᱠᱞᱤᱠ ᱞᱮᱠᱷᱟᱱ ᱜᱮ ᱧᱮᱞᱮᱫᱼᱟ ᱯᱮ ᱱᱚᱣᱟ ᱱᱚᱰᱮ ᱱᱚᱛᱮ ᱵᱚᱱ ᱤᱭᱟᱹᱭᱟ, ᱞᱮᱯᱷᱴ ᱠᱷᱚᱱ ᱨᱟᱭᱤᱴ ᱥᱮᱱ ᱵᱚᱱ ᱤᱭᱟᱹᱭᱟ᱾ ᱡᱩᱢ ᱟᱠᱟᱱᱟ᱾ ᱱᱚᱜᱼᱚᱭ ᱯᱮ ᱧᱮᱞᱮᱫ ᱜᱮᱭᱟ, ᱱᱚᱜᱼᱚ ᱱᱚᱰᱮ ᱞᱤᱧ ᱤᱭᱟᱹᱭᱟ, play video sound with screen off, ᱱᱚᱰᱮ ᱞᱤᱧ ᱠᱞᱤᱠᱟ᱾ ᱱᱚᱜᱼᱚᱭ ᱧᱮᱞ ᱯᱮ, ᱟᱸᱡᱚᱢᱮᱫ ᱜᱮᱭᱟ, ᱥᱮᱨᱮᱧ ᱪᱟᱹᱞᱩ ᱟᱠᱟᱱ ᱜᱮᱭᱟ, ᱥᱠᱨᱤᱱ ᱚᱯᱷ ᱟᱠᱟᱱ ᱨᱮᱦᱚᱸ᱾ ᱱᱚᱜᱼᱚᱭ ᱯᱮ ᱟᱸᱡᱚᱢᱮᱫ ᱜᱮᱭᱟ, ᱥᱮᱨᱮᱧ ᱪᱟᱹᱞᱩ ᱟᱠᱟᱱ ᱜᱮᱭᱟ᱾ ᱱᱚᱜᱼᱚ ᱱᱚᱝᱠᱟᱭ ᱠᱟᱹᱢᱤᱭᱟ᱾ ᱵᱷᱤᱰᱤᱭᱳ ᱵᱚᱱ ᱪᱟᱹᱞᱩ ᱠᱟᱜ ᱨᱮᱦᱚᱸ ᱚᱱᱟ ᱨᱮᱭᱟᱜ ᱥᱮᱨᱮᱧ ᱵᱚᱱ ᱟᱸᱡᱚᱢ ᱫᱟᱲᱮᱭᱟᱜᱼᱟ ᱥᱠᱨᱤᱱ ᱚᱯᱷ ᱠᱟᱛᱮᱱ ᱨᱮᱦᱚᱸ᱾ ᱛᱚᱵᱮ ᱥᱟᱱᱟᱢ ᱵᱚᱭᱦᱟ ᱢᱤᱥᱤ ᱠᱚ, ᱱᱚᱣᱟ ᱵᱷᱤᱰᱤᱭᱳ ᱥᱟᱱᱟᱢ ᱦᱚᱲ ᱯᱮ ᱠᱩᱥᱤᱭᱟᱜᱼᱟ, ᱛᱚᱵᱮ ᱡᱩᱫᱤ ᱯᱮ ᱠᱩᱥᱤᱭᱟᱜ ᱠᱟᱱ ᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱥᱟᱱᱟᱢ ᱠᱚ ᱥᱟᱹᱜᱩᱱ ᱡᱚᱦᱟᱨ᱾